ᱡᱚᱦᱟᱨ, ᱤᱧ ᱠᱟᱱᱟ ᱥᱚᱨᱮᱱ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱛᱩᱯᱩᱱᱟᱹᱭ ᱜᱷᱟᱴ ᱯᱟᱨᱜᱟᱱᱟ ᱥᱚᱱᱟᱛᱚᱱ ᱢᱟᱱᱰᱤᱣᱟᱜ ᱫᱩᱜ ᱫᱮᱞᱟᱛᱮ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱥᱚᱵᱚᱨᱱᱟᱠᱷᱟ ᱛᱩᱯᱩᱱᱟᱹᱭ ᱜᱷᱟᱴ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱫᱩᱯᱲᱩᱵ ᱦᱩᱭᱮᱱᱟ᱾ ᱫᱟᱨᱟᱭ ᱠᱟᱱ 30 ᱛᱟᱹᱨᱤᱠᱷ ᱛᱩᱯᱩᱱᱟᱹᱭ ᱜᱷᱟᱴ ᱨᱮ ᱢᱤᱫ ᱜᱟᱯᱟᱞᱢᱟᱨᱟᱣ ᱠᱚ ᱫᱚᱦᱚ ᱟᱠᱟᱫᱟ ᱵᱤᱡᱮᱮᱢᱯᱤ ᱨᱮᱱ ᱠᱟᱹᱢᱤᱭᱟᱱ ᱠᱚ᱾ ᱥᱚᱵᱚᱨᱱᱟᱠᱷᱟ ᱛᱩᱯᱩᱱᱟᱹᱭ ᱜᱷᱟᱴ ᱨᱮ ᱡᱟᱦᱟᱸ ᱦᱮᱱᱰᱯᱟᱢᱯ ᱛᱟᱦᱮᱸ ᱠᱟᱱᱟ, ᱚᱱᱟ ᱫᱚ ᱵᱟᱞᱤ ᱢᱟᱯᱷᱤᱭᱟ ᱠᱚ ᱨᱟᱹᱯᱩᱫ ᱟᱠᱟᱫᱟ᱾ ᱚᱱᱟ ᱡᱟᱛᱮ ᱵᱟᱞᱤ ᱢᱟᱯᱷᱤᱭᱟ ᱠᱚ ᱡᱩᱛ ᱨᱩᱣᱟᱹᱲ ᱢᱟ, ᱚᱱᱟ ᱦᱚᱸ ᱛᱮᱦᱮᱧᱟᱜ ᱫᱩᱯᱲᱩᱵ ᱨᱮ ᱥᱟᱛᱟᱢ ᱛᱟᱦᱮᱸ ᱠᱟᱱᱟ᱾ ᱛᱮᱦᱮᱧ ᱱᱚᱰᱮ ᱨᱚᱯᱚᱲ ᱛᱟᱦᱮᱸ ᱠᱟᱱᱟ ᱦᱤᱡᱩᱜ ᱠᱟᱱ 30ᱥᱮ ᱚᱠᱴᱳᱵᱚᱨ ᱢᱤᱫᱴᱟᱝ ᱱᱚᱣᱟ ᱢᱩᱞᱩᱠ ᱨᱤᱱ ᱢᱟᱹᱡᱷᱤ ᱵᱟᱵᱟ, ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ ᱛᱮ ᱢᱤᱫᱴᱟᱝ ᱨᱚᱯᱚᱲ ᱨᱮᱱᱟᱜ, ᱫᱩᱲᱩᱵ ᱠᱟᱛᱮ ᱨᱚᱯᱚᱲ ᱨᱮᱱᱟᱜ ᱢᱤᱫᱴᱟᱝ ᱴᱷᱟᱶ ᱜᱚᱴᱟ ᱟᱠᱟᱱᱟ ᱟᱵᱚ ᱱᱚᱣᱟ ᱜᱷᱟᱴ ᱚᱯᱷᱤᱥ ᱚᱲᱟᱜ ᱨᱮ᱾ ᱚᱱᱟ ᱵᱟᱠᱷᱨᱟ ᱛᱮᱜᱮ ᱛᱮᱦᱮᱧ ᱱᱚᱰᱮ ᱞᱮ ᱥᱮᱴᱮᱨ ᱞᱮᱱᱟ᱾ ᱱᱚᱰᱮ ᱦᱮᱡ ᱠᱟᱛᱮ ᱚᱱᱟ ᱠᱚᱜᱮ ᱞᱮ ᱨᱚᱯᱚᱲ ᱜᱚᱴᱟᱭᱮᱱᱟ᱾ ᱮᱱᱦᱤᱞᱳᱜ ᱡᱟᱦᱟᱸ 30 ᱛᱟᱹᱨᱤᱠᱷ ᱪᱮᱫ ᱪᱮᱫ ᱠᱚᱵᱚᱱ ᱠᱟᱹᱢᱤᱭᱟ, ᱚᱱᱟ ᱠᱟᱹᱢᱤ ᱠᱚ ᱵᱟᱠᱷᱨᱟ ᱛᱮᱜᱮ ᱨᱚᱯᱚᱲ ᱦᱩᱭᱮᱱᱟ᱾ ᱚᱱᱟ ᱥᱟᱶ ᱛᱮᱜᱮ ᱟᱨᱦᱚᱸ ᱱᱚᱰᱮ ᱢᱤᱫᱴᱟᱝ ᱮᱴᱠᱮᱴᱚᱬᱮ ᱥᱤᱨᱡᱟᱹᱣ ᱟᱠᱟᱱᱟ, ᱡᱟᱦᱟᱸ ᱫᱚ ᱱᱚᱰᱮ ᱟᱵᱚᱨᱤᱱ ᱫᱮᱥ ᱫᱤᱥᱚᱢ ᱨᱤᱱ ᱡᱟᱛᱨᱤ ᱵᱟᱵᱟ ᱦᱮᱡ ᱠᱟᱛᱮ ᱱᱚᱰᱮ ᱡᱟᱦᱟᱸ ᱫᱟᱜ ᱨᱮᱱᱟᱜ ᱢᱤᱫᱴᱟᱝ ᱥᱳᱨᱥ ᱛᱟᱦᱮᱸ ᱠᱟᱱᱟ, ᱟᱠᱚ ᱵᱟᱠᱷᱨᱟ ᱛᱮ ᱢᱤᱫᱴᱟᱝ ᱴᱤᱯ ᱠᱚᱞ ᱛᱟᱦᱮᱸ ᱞᱮᱱᱟ, ᱚᱱᱟ ᱴᱤᱯ ᱠᱚᱞ ᱦᱚᱸ ᱱᱚᱰᱮ ᱱᱚᱣᱟ ᱠᱷᱟᱫᱟᱱ ᱵᱟᱹᱞᱤ ᱨᱮ ᱠᱚ ᱤᱫᱤᱭᱟ ᱜᱟᱹᱰᱤ ᱛᱮ, ᱴᱨᱟᱠ ᱵᱚᱞᱚᱱ ᱛᱩᱞᱩᱡ ᱟᱵᱚ ᱱᱚᱣᱟ ᱴᱤᱯ ᱠᱚᱞ ᱠᱚᱠᱚ ᱨᱟᱹᱯᱩᱫ ᱟᱠᱟᱫᱼᱟ᱾ ᱚᱱᱟ ᱵᱟᱠᱷᱨᱟ ᱛᱮ ᱠᱷᱟᱫᱟᱱ ᱢᱟᱹᱞᱤᱠ ᱥᱟᱞᱟᱜ ᱞᱮ ᱨᱚᱯᱚᱲᱮᱱᱟ ᱟᱨ ᱩᱱᱠᱩ ᱦᱚᱸ ᱦᱤᱡᱩᱜ ᱠᱟᱱ 29 ᱛᱟᱹᱨᱤᱠᱷ ᱢᱩᱫᱽᱨᱮ ᱢᱤᱫᱴᱟᱝ ᱴᱤᱯ ᱠᱚᱞ ᱠᱚ ᱟᱵᱚ ᱠᱚ ᱵᱮᱱᱟᱣ ᱟᱵᱚᱱᱟ, ᱢᱮᱫ ᱛᱮᱫ ᱠᱚ ᱞᱟᱹᱭ ᱩᱨᱤᱡ ᱠᱮᱭᱟ, ᱟᱵᱚᱣᱟᱜ ᱫᱟᱹᱵᱤ ᱠᱚ ᱟᱸᱡᱚᱢ ᱟᱠᱟᱫ ᱛᱟᱵᱚᱱᱟ᱾ ᱟᱨ ᱱᱤᱭᱟᱹᱜᱮ ᱨᱚᱯᱚᱲ ᱦᱩᱭ ᱠᱟᱱᱟ᱾ ᱟᱹᱫᱤᱵᱟᱹᱥᱤ ᱥᱟᱱᱛᱟᱲ ᱫᱚ ᱡᱷᱚᱛᱚ ᱦᱚᱲ ᱠᱚ ᱵᱟᱲᱟᱭᱟ, ᱵᱤᱨ ᱵᱩᱨᱩ ᱫᱟᱨᱮ ᱱᱟᱹᱲᱤ ᱠᱚ ᱵᱚᱸᱜᱟᱭᱟ᱾ ᱚᱱᱟᱛᱮ ᱟᱹᱫᱤᱵᱟᱹᱥᱤ ᱥᱟᱱᱛᱟᱲ ᱠᱚ ᱯᱨᱚᱠᱨᱤᱛᱤ ᱯᱩᱡᱟ ᱠᱚ ᱢᱮᱛᱟ ᱠᱚᱣᱟ᱾ ᱢᱮᱱᱠᱷᱟᱱ ᱟᱥᱟᱢ ᱯᱚᱱᱚᱛ ᱠᱳᱠᱨᱟᱡᱷᱚᱨ ᱦᱚᱱᱚᱛ ᱨᱮᱱᱟᱜ ᱦᱟᱡᱤᱨᱟᱜᱩᱲᱤ ᱟᱨ ᱥᱮᱫᱟᱢᱟᱨᱤ ᱟᱛᱳ ᱨᱮ ᱢᱤᱫ ᱵᱷᱮᱜᱟᱨ ᱪᱤᱛᱟᱹᱨ ᱧᱮᱞ ᱧᱟᱢ ᱟᱠᱟᱱᱟ᱾ ᱠᱟᱞᱤ ᱢᱩᱴᱷᱟᱹᱱ ᱨᱮᱠᱚ ᱵᱚᱸᱜᱟ ᱵᱩᱨᱩ ᱠᱮᱫᱟ ᱵᱟᱱᱟᱨ ᱟᱛᱳ ᱨᱮᱱ ᱥᱟᱱᱛᱟᱲ ᱠᱚ᱾ ᱱᱚᱣᱟ ᱨᱮᱭᱟᱜ ᱡᱚᱥ ᱫᱚ ᱥᱟᱹᱨᱤᱜᱮ ᱱᱚᱰᱮᱱ ᱠᱚ ᱦᱟᱲᱟᱢ ᱠᱚ ᱱᱚᱝᱠᱟ ᱜᱤᱨ ᱜᱤᱡᱟᱲ ᱥᱚᱢᱚᱭ ᱨᱮᱠᱚ ᱢᱟᱜ ᱧᱟᱢ ᱞᱮᱫᱮᱭᱟ᱾ ᱟᱨ ᱩᱱᱤᱭᱟᱜ ᱵᱤᱥᱣᱟᱹᱥ ᱛᱮ ᱱᱚᱣᱟ ᱴᱚᱞᱟ ᱟᱹᱰᱤ ᱢᱚᱡᱽ ᱛᱟᱦᱮᱸ ᱠᱟᱱᱟ᱾ ᱟᱫᱚ ᱚᱱᱟ ᱛᱟᱭᱚᱢ ᱨᱮ ᱚᱱᱠᱟ ᱜᱮ ᱜᱚᱜᱚ ᱦᱟᱲᱟᱢ ᱠᱚ ᱪᱟᱞᱟᱣ ᱱᱟᱠᱚ, ᱜᱚᱡ ᱪᱟᱞᱟᱣ ᱱᱟᱠᱚ᱾ ᱤᱱᱟᱹ ᱛᱟᱭᱚᱢ ᱨᱮ ᱦᱚᱸ ᱤᱧ ᱢᱤᱱᱟᱹᱧᱟ᱾ ᱟᱫᱚ ᱥᱟᱹᱨᱤᱜᱮ ᱛᱷᱚᱲᱟ ᱜᱟᱱ ᱛᱤᱡᱩ ᱵᱟᱠᱚ ᱛᱤᱭᱳᱜ ᱞᱮᱫ ᱛᱮ ᱮᱠᱟᱞ ᱱᱚᱣᱟ ᱴᱚᱞᱟ ᱨᱮ ᱦᱟᱢ ᱦᱟᱡᱟᱨ ᱦᱩᱭᱱᱟ᱾ ᱟᱫᱚ ᱛᱤᱨᱮ ᱤᱧ ᱛᱤᱸᱜᱩᱭᱮᱱᱟ ᱟᱨ ᱤᱧ ᱯᱩᱡᱟᱹ ᱠᱤᱫᱟᱹᱧ, ᱟᱨ ᱛᱟᱨᱯᱚᱨᱮ ᱵᱤᱥᱣᱟᱥ ᱦᱩᱭᱱᱟ᱾ ᱩᱱ ᱥᱚᱢᱚᱭ ᱫᱚ ᱮᱠᱫᱚᱢ ᱠᱷᱨᱤᱥᱴᱟᱱ ᱟᱨ ᱵᱟᱝ ᱫᱚ ᱦᱤᱱᱫᱩ ᱠᱟᱱ, ᱡᱚᱛᱚ ᱠᱚ ᱜᱩᱡᱩᱜ ᱠᱟᱱ ᱛᱟᱦᱮᱱᱟ, ᱜᱟᱹᱭ ᱰᱟᱝᱨᱟ ᱡᱚᱛᱚ᱾ ᱟᱫᱚ ᱚᱱᱟ ᱥᱚᱢᱚᱭ ᱨᱮ ᱤᱧ ᱛᱤᱸᱜᱩᱭᱮᱱ ᱛᱮ ᱯᱩᱡᱟᱹ ᱠᱟᱛᱮ ᱢᱤᱫ ᱧᱤᱫᱟᱹ ᱛᱮ ᱪᱟᱵᱟᱭᱮᱱᱟ᱾ ᱟᱫᱚ ᱩᱱ ᱠᱷᱚᱡ ᱜᱮ ᱟᱞᱮᱭᱟᱜ ᱯᱟᱹᱛᱭᱟᱹᱣ ᱢᱮᱱᱟᱜᱼᱟ᱾ ᱟᱫᱚ ᱮᱸᱰᱮ ᱵᱤᱱ ᱞᱟᱹᱭᱮᱫ ᱠᱟᱱᱟ᱾ ᱛᱤᱱᱟᱹᱜ ᱫᱤᱱ ᱠᱷᱚᱡ ᱯᱮ ᱯᱩᱡᱟᱹᱭᱮᱫᱟ ᱱᱚᱣᱟ ᱫᱚ? ᱛᱤᱱᱟᱹᱜ ᱥᱮᱨᱢᱟ ᱜᱟᱱ ᱦᱩᱭᱱᱟ? ᱤᱧ ᱠᱚᱲᱟ ᱠᱷᱚᱡ ᱤᱧ ᱯᱩᱡᱟᱹ ᱠᱟᱜᱼᱟ᱾ ᱱᱚᱜᱼᱚᱭ ᱤᱧ ᱦᱟᱲᱟᱢ ᱮᱱᱟ᱾ ᱟᱢ ᱫᱚ ᱱᱚᱰᱮᱱᱤᱡ ᱫᱚ ᱯᱟᱸᱰᱟ? ᱦᱮᱸ? ᱯᱟᱸᱰᱟ᱾ ᱦᱮᱸ, ᱯᱟᱸᱰᱟ ᱠᱟᱱᱟ᱾ ᱚ, ᱱᱚᱣᱟ ᱵᱚᱸᱜᱟ ᱵᱩᱨᱩ ᱨᱮ ᱪᱮᱫ ᱞᱮᱠᱟ ᱠᱚ ᱵᱟᱠᱷᱮᱲᱟ? ᱦᱮᱸ? ᱱᱚᱣᱟ ᱵᱚᱸᱜᱟ ᱵᱩᱨᱩ ᱨᱮ ᱪᱮᱫ ᱞᱮᱠᱟ ᱠᱚ ᱵᱟᱠᱷᱮᱲᱟ? ᱱᱚᱣᱟ ᱵᱚᱸᱜᱟ ᱵᱩᱨᱩ ᱫᱚᱠᱚ ᱵᱟᱠᱷᱮᱲᱟ, ᱢᱟ ᱮᱢᱟᱢ ᱠᱟᱱᱟ ᱪᱟᱨᱟᱢ ᱠᱷᱚᱱᱟᱹᱧ ᱥᱚᱥᱛᱚ ᱜᱚᱜᱚ, ᱥᱚᱥᱛᱚ ᱜᱚᱜᱚ᱾ ᱱᱤᱛᱚᱜ ᱫᱚ ᱱᱚᱜᱼᱚᱭ ᱟᱞᱮ ᱫᱚ ᱟᱹᱰᱤ ᱦᱟᱞᱟᱛ ᱨᱮ ᱦᱮᱱᱟᱜ ᱞᱮᱭᱟ, ᱢᱮᱱᱠᱷᱟᱱ ᱱᱚᱣᱟ ᱠᱷᱚᱡ ᱫᱚᱢ ᱚᱣᱟᱨ ᱠᱟᱞᱮᱭᱟ᱾ ᱢᱚᱬᱮ ᱥᱤᱧ ᱢᱚᱬᱮ ᱧᱤᱫᱟᱹ ᱦᱟᱹᱛᱤ ᱞᱮᱠᱟ ᱥᱚᱦᱨᱟᱭ ᱯᱚᱨᱚᱵᱽ ᱡᱟᱠ ᱡᱚᱢᱚᱠ ᱟᱛᱮ ᱠᱚ ᱨᱟᱹᱥᱠᱟᱹ ᱠᱟᱱᱟ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱯᱚᱴᱠᱟ ᱨᱮᱱᱟᱜ ᱫᱷᱤᱨᱚᱞ ᱟᱛᱳ ᱨᱮ᱾ ᱛᱮᱦᱮᱧ ᱫᱚ ᱦᱩᱭᱩᱜ ᱠᱟᱱ ᱛᱟᱠᱚᱣᱟ ᱠᱷᱩᱱᱴᱟᱹᱣ ᱢᱟᱦᱟ, ᱚᱱᱟᱛᱮ ᱟᱛᱳ ᱨᱮᱱ 22 ᱜᱚᱴᱟᱝ ᱰᱟᱝᱨᱤ ᱠᱚ ᱠᱷᱩᱱᱴᱟᱹᱣ ᱟᱠᱟᱫ ᱠᱚᱣᱟ᱾ ᱰᱟᱝᱨᱤ ᱠᱷᱩᱱᱴᱟᱹᱣ ᱟᱨ ᱨᱩ ᱨᱮᱠᱚ ᱛᱟᱦᱮᱸ ᱠᱟᱱᱟ ᱨᱚᱢᱮᱥ ᱥᱚᱨᱮᱱ, ᱢᱟᱨᱟᱝ ᱦᱮᱢᱵᱨᱚᱢ, ᱵᱟᱥᱩ ᱴᱩᱰᱩ ᱥᱟᱶᱛᱮ ᱟᱹᱰᱤᱜᱟᱱ ᱛᱩᱢᱫᱟᱜ ᱴᱟᱢᱟᱠ ᱨᱩ ᱨᱩᱥᱤᱠᱟ ᱠᱚ᱾ ᱯᱟᱨᱟᱵᱽ ᱨᱮ ᱟᱞᱮ ᱛᱮ ᱢᱟᱹᱱᱢᱤ ᱠᱚᱣᱟᱜ ᱡᱟᱠ ᱟᱹᱰᱤ ᱛᱮ ᱱᱟᱯᱟᱭ ᱯᱟᱨᱟᱵᱽ ᱠᱟᱱᱟ, ᱪᱮᱫᱟᱜ ᱥᱮ ᱠᱤᱥᱟᱱ ᱤᱭᱟᱹ ᱯᱟᱨᱟᱵᱽ ᱠᱟᱱᱟ᱾ ᱟᱨ ᱱᱚᱣᱟ ᱛᱮ ᱯᱟᱨᱟᱵᱽ ᱨᱮ ᱱᱩᱱᱟᱹᱜ ᱱᱟᱯᱟᱭ ᱞᱮ ᱵᱩᱡᱷᱟᱹᱣᱟ, ᱟᱞᱮ ᱨᱟᱹᱥᱠᱟᱹ ᱞᱮ ᱵᱩᱡᱷᱟᱹᱣᱟ, ᱰᱟᱹᱝᱨᱤ ᱠᱚᱦᱚᱸ ᱞᱮ ᱠᱩᱥᱤ ᱦᱚᱪᱚ ᱠᱚᱣᱟ᱾ ᱯᱟᱨᱟᱵᱽ, ᱱᱩᱠᱩ ᱫᱚ ᱰᱟᱹᱝᱨᱤ ᱠᱚᱣᱟᱜ ᱦᱚᱸ ᱡᱟᱦᱟᱸ ᱛᱤᱱᱟᱹᱜ ᱠᱚ ᱠᱷᱟᱴᱟᱣ ᱠᱚᱣᱟ, ᱚᱱᱟ ᱯᱟᱨᱟᱵᱽ ᱤᱭᱟᱹᱛᱮ ᱢᱚᱱᱮ ᱛᱮ ᱠᱟᱛᱮ ᱟᱞᱮ ᱫᱚ ᱢᱟᱲᱟᱝ ᱠᱷᱚᱱ ᱥᱤᱨᱡᱚᱱ ᱟᱹᱜᱩ ᱟᱠᱟᱫ ᱠᱚ ᱚᱱᱟ ᱯᱟᱨᱟᱵᱽ ᱤᱭᱟᱹᱛᱮ ᱟᱞᱮ ᱦᱚᱸ ᱱᱤᱛᱚᱝ ᱦᱚᱸᱞᱮ ᱢᱟᱱᱟᱣᱮᱫᱼᱟ᱾ ᱦᱟᱯᱲᱟᱢ ᱵᱤᱫᱟᱹᱞ ᱠᱷᱚᱱ ᱡᱟᱦᱟᱸ ᱠᱚ ᱯᱟᱨᱟᱵᱽ ᱠᱚ ᱤᱭᱟᱹ ᱟᱠᱟᱫ, ᱥᱤᱨᱡᱚᱱ ᱟᱠᱟᱫ, ᱚᱱᱟ ᱱᱤᱛᱚᱝ ᱦᱚᱸᱞᱮ ᱢᱟᱱᱟᱣ ᱟᱹᱜᱩᱭᱮᱫᱼᱟ᱾ ᱟᱹᱰᱤ ᱱᱟᱯᱟᱭ ᱥᱟᱨᱦᱟᱣ ᱦᱟᱯᱲᱟᱢ ᱠᱚᱣᱟᱜ ᱦᱚᱸ, ᱟᱨ ᱱᱤᱛᱚᱝ ᱫᱷᱟᱹᱨᱤᱡ ᱟᱞᱮ ᱫᱚᱞᱮ ᱢᱟᱱᱟᱣ ᱵᱟᱛᱟᱣ ᱠᱟᱛᱮ ᱞᱮ ᱪᱟᱞᱟᱜᱼᱟ᱾ ᱥᱚᱦᱨᱟᱭ ᱯᱟᱨᱟᱵᱽ ᱫᱚ ᱟᱹᱫᱤᱵᱟᱹᱥᱤ ᱠᱚᱣᱟᱜ ᱟᱹᱰᱤ ᱢᱟᱨᱟᱝ ᱯᱟᱨᱟᱵᱽ ᱠᱟᱱᱟ᱾ ᱱᱚᱣᱟ ᱯᱟᱨᱟᱵᱽ ᱨᱮᱫᱚ ᱟᱞᱮ ᱡᱟᱦᱟᱸᱭ ᱠᱚ ᱜᱟᱹᱭ ᱢᱤᱦᱩᱱ, ᱡᱟᱦᱟᱸᱭ ᱠᱚ ᱟᱞᱮ ᱪᱟᱥᱵᱟᱥ ᱨᱮ ᱜᱚᱲᱚ ᱠᱚ ᱮᱢᱟ ᱞᱮᱭᱟ, ᱩᱱᱠᱩ ᱥᱟᱨᱦᱟᱣ ᱞᱟᱹᱜᱤᱫ ᱥᱚᱦᱨᱟᱭ ᱯᱚᱨᱚᱵᱽ ᱫᱚ ᱞᱮ ᱢᱟᱱᱟᱣᱮᱫᱼᱟ᱾ ᱟᱨ ᱱᱚᱣᱟ ᱫᱚ ᱡᱟᱦᱟᱸ ᱪᱟᱥᱵᱟᱥ ᱛᱮ ᱟᱹᱥᱩᱞᱚᱜ ᱦᱚᱲ ᱠᱚ, ᱩᱱᱠᱩ ᱞᱟᱹᱜᱤᱫ, ᱥᱟᱶᱛᱮ ᱡᱟᱦᱟᱸᱭ ᱚᱱᱟ ᱪᱟᱥᱵᱟᱥ ᱨᱮ ᱜᱚᱲᱚ ᱠᱚ ᱮᱢᱟ ᱞᱮᱭᱟ, ᱩᱱᱠᱩ ᱥᱟᱨᱦᱟᱣ ᱞᱟᱹᱜᱤᱫ ᱱᱚᱣᱟ ᱯᱚᱨᱚᱵᱽ ᱫᱚ ᱱᱚᱝᱠᱟ ᱞᱮ ᱢᱟᱱᱟᱣ ᱤᱫᱤᱭᱟ᱾ ᱱᱚᱣᱟ ᱨᱮᱭᱟᱜ ᱤᱛᱤᱦᱟᱥ ᱫᱚ ᱦᱩᱭᱩᱜ ᱠᱟᱱᱟ ᱡᱮ ᱢᱟᱨᱟᱝ ᱵᱩᱨᱩ ᱡᱟᱦᱮᱨ ᱟᱭᱳ ᱛᱮᱜᱮ ᱱᱚᱣᱟ ᱯᱚᱨᱚᱵᱽ ᱫᱚ ᱮᱦᱚᱵ ᱟᱠᱟᱱᱟ ᱟᱨ ᱱᱚᱣᱟ ᱯᱚᱨᱚᱵᱽ ᱠᱷᱚᱱ ᱜᱮ ᱟᱵᱚ ᱢᱟᱹᱱᱢᱤ ᱦᱚᱸ ᱡᱤᱣᱤᱫ ᱢᱮᱱᱟᱜ ᱵᱚᱱᱟ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱱᱟᱜ ᱥᱟᱝᱠᱟᱵᱷᱟᱝᱜᱟ ᱟᱛᱳ ᱨᱮᱱ ᱢᱤᱫᱴᱟᱝ ᱦᱚᱲ ᱦᱟᱹᱛᱤ ᱦᱟᱢᱞᱟ ᱛᱮ ᱜᱚᱡ ᱜᱩᱨ ᱟᱠᱟᱱᱟᱭ᱾ ᱧᱩᱛᱩᱢ ᱛᱟᱭ ᱫᱚ ᱥᱩᱠᱨᱟ ᱢᱩᱱᱰᱟ, ᱩᱢᱮᱨ ᱛᱟᱭ ᱫᱚ 71 ᱥᱮᱨᱢᱟ᱾ ᱯᱩᱞᱤᱥ ᱜᱚᱡ ᱦᱚᱲᱢᱚ ᱯᱳᱥᱴᱢᱚᱨᱴᱚᱢ ᱞᱟᱹᱜᱤᱫ ᱦᱚᱥᱯᱤᱴᱟᱞ ᱠᱚ ᱵᱷᱮᱡᱟ ᱟᱠᱟᱫᱟ᱾ ᱵᱟᱰᱟᱭᱚᱜ ᱠᱟᱱᱟ, ᱥᱩᱠᱨᱟ ᱢᱩᱱᱰᱟ ᱧᱩᱛᱩᱢᱟᱱ ᱦᱚᱲ ᱫᱚ ᱧᱤᱫᱟᱹ ᱵᱮᱲᱟ ᱵᱟᱦᱨᱮ ᱥᱮᱫ ᱩᱰᱩᱠ ᱞᱮᱱᱟᱭ᱾ ᱩᱱ ᱚᱠᱛᱚ ᱦᱟᱹᱛᱤ ᱥᱟᱢᱟᱝ ᱨᱮᱭ ᱯᱟᱲᱟᱣ ᱮᱱᱛᱮ ᱞᱮᱵᱮᱫ ᱜᱚᱡ ᱦᱚᱪᱚ ᱠᱟᱱᱟᱭ᱾ ᱚᱱᱟ ᱠᱟᱛᱷᱟ ᱵᱤᱨ ᱵᱤᱵᱷᱟᱜᱽ ᱨᱮᱱ ᱦᱚᱲ ᱠᱚ ᱵᱟᱲᱟᱭ ᱧᱟᱢ ᱠᱮᱫ ᱛᱮ ᱜᱷᱟᱨᱚᱸᱡᱽ ᱨᱮᱱ ᱦᱚᱲ 25,000 ᱴᱟᱠᱟ ᱜᱚᱲᱚ ᱥᱚᱯᱚᱦᱚᱫ ᱠᱚ ᱮᱢᱟᱜ ᱠᱚᱣᱟ᱾ ᱛᱮᱦᱮᱧ ᱟᱞᱮ ᱡᱷᱟᱲᱠᱷᱚᱸᱰ ᱯᱚᱱᱚᱛ ᱨᱮ ᱨᱮᱱᱟᱜ ᱯᱩᱨᱵᱤ ᱥᱤᱝᱵᱷᱩᱢ ᱡᱮᱞᱟ ᱨᱮᱱᱟᱜ ᱪᱟᱠᱩᱞᱤᱭᱟᱹ ᱯᱨᱚᱠᱷᱚᱸᱰ ᱨᱮᱱᱟᱜ ᱪᱚᱱᱫᱚᱱᱯᱩᱨ ᱜᱨᱟᱢ ᱯᱚᱧᱪᱟᱭᱮᱛ ᱨᱮᱱᱟᱜ ᱥᱟᱝᱠᱷᱟᱵᱷᱟᱝᱜᱟ ᱟᱛᱳ ᱨᱮ ᱛᱮᱦᱮᱧ ᱢᱤᱫ ᱦᱚᱲ ᱵᱤᱨ ᱦᱟᱹᱛᱤ ᱞᱮᱵᱮᱫ ᱜᱚᱡ ᱠᱮᱫᱮᱭᱟ᱾ ᱱᱚᱣᱟ ᱠᱷᱚᱵᱚᱨ ᱚᱱᱟ ᱟᱹᱛᱩ ᱢᱟᱹᱡᱷᱤᱭᱟᱜ ᱠᱷᱚᱱᱤᱧ ᱧᱟᱢ ᱠᱮᱫ ᱠᱷᱟᱱ, ᱟᱫᱚ ᱥᱮᱛᱟᱜ ᱵᱮᱲᱟ ᱤᱧ ᱦᱚᱸ ᱟᱞᱮ ᱟᱹᱛᱩ ᱢᱟᱹᱡᱷᱤ ᱥᱟᱞᱟᱜ ᱪᱟᱞᱟᱣᱮᱱᱟ ᱚᱱᱟ ᱟᱹᱛᱩ ᱛᱮ, ᱚᱸᱰᱮ ᱞᱤᱧ ᱪᱟᱞᱟᱣᱮᱱᱟ᱾ ᱪᱟᱞᱟᱣ ᱠᱟᱛᱮ ᱞᱤᱧ ᱧᱮᱞ ᱠᱮᱜᱼᱟ ᱡᱮ ᱥᱟᱹᱨᱤᱜᱮ ᱚᱸᱰᱮ ᱦᱟᱹᱛᱤ ᱞᱮᱵᱮᱫ ᱜᱚᱡ ᱟᱠᱟᱫᱮᱭᱟᱭ᱾ ᱩᱱᱤ ᱦᱟᱹᱛᱤ ᱛᱮᱦᱮᱧ 2-3 ᱪᱟᱸᱫᱚ ᱠᱷᱚᱱ ᱱᱚᱣᱟ ᱠᱚᱨᱮ ᱜᱮ ᱟᱹᱪᱩᱨ ᱵᱟᱲᱟᱜ ᱠᱟᱱᱟᱭ, ᱮᱠᱞᱟ ᱜᱮᱭᱟᱭ᱾ ᱟᱨ ᱛᱮᱦᱮᱧ ᱱᱚᱣᱟ ᱟᱹᱛᱩ, ᱜᱟᱯᱟ ᱦᱟᱱᱟ ᱟᱹᱛᱩ, ᱱᱚᱜᱼᱚ ᱱᱚᱝᱠᱟᱭ ᱩᱰᱩᱠᱚᱜ ᱠᱟᱱᱟ᱾ ᱱᱚᱣᱟ ᱟᱞᱮ ᱱᱚᱣᱟ ᱥᱩᱨ ᱥᱩᱯᱩᱨ ᱨᱮᱱᱟᱜ ᱟᱥᱟᱢ ᱯᱚᱱᱚᱛ ᱠᱳᱠᱲᱟᱡᱷᱚᱨ ᱵᱚᱲᱚᱵᱤᱞ LP school ᱨᱮᱱ ᱢᱟᱪᱮᱫ ᱠᱚ ᱯᱟᱹᱴᱷᱩᱣᱟᱹ ᱜᱤᱫᱽᱨᱟᱹ ᱢᱚᱸᱡᱽ ᱛᱮ ᱵᱟᱝ ᱠᱚ ᱯᱟᱲᱦᱟᱣᱮᱫ ᱠᱚᱣᱟ ᱟᱨ ᱥᱠᱩᱞ ᱨᱮᱭᱟᱜ ᱡᱚᱢ ᱧᱩ ᱦᱚᱸ ᱵᱟᱝ ᱠᱚ ᱮᱢᱟ ᱠᱚ ᱠᱟᱱᱟ᱾ ᱚᱱᱟ ᱠᱟᱛᱷᱟ ᱯᱟᱹᱴᱷᱩᱣᱟᱹ ᱜᱤᱫᱽᱨᱟᱹ ᱜᱷᱟᱨᱚᱸᱡᱽ ᱨᱮᱱ ᱦᱚᱲ ᱠᱚ ᱞᱟᱹᱭ ᱟᱠᱟᱫ ᱠᱚᱣᱟ᱾ ᱟᱛᱳ ᱦᱚᱲ ᱡᱩᱢᱤᱫ ᱠᱟᱛᱮ ᱥᱠᱩᱞ ᱨᱮᱠᱚ ᱦᱩᱞᱥᱟᱹᱭ ᱟᱠᱟᱫᱟ᱾ ᱯᱟᱹᱴᱷᱩᱣᱟᱹ ᱜᱤᱫᱽᱨᱟᱹ ᱠᱚᱣᱟᱜ ᱞᱟᱹᱭ, ᱢᱟᱪᱮᱫ ᱠᱚ 10ᱴᱟ ᱨᱮ ᱥᱠᱩᱞ ᱠᱚ ᱡᱷᱤᱡ ᱫᱟ ᱟᱨ 12ᱴᱟ ᱨᱮᱜᱮ ᱥᱠᱩᱞ ᱠᱚ ᱵᱚᱱᱫᱚᱭᱮᱫᱟ᱾ ᱫᱚ ᱢᱟᱱᱮ ᱱᱚᱰᱮ ᱟᱞᱮ ᱟᱛᱳ ᱨᱮᱱ ᱠᱟᱱ ᱜᱮᱭᱟᱭ ᱢᱚᱦᱟᱥᱚᱭ, ᱦᱮᱰ ᱢᱟᱥᱴᱟᱨ ᱥᱩᱱᱤᱞ ᱵᱟᱥᱠᱮ᱾ ᱛᱚ ᱱᱚᱰᱮ ᱫᱚ ᱱᱚᱝᱠᱟ ᱜᱮ ᱦᱩᱭᱩᱜ ᱠᱟᱱᱟ, ᱢᱟᱱᱮ ᱥᱠᱩᱞ ᱫᱚ ᱨᱟᱱᱤᱝ ᱜᱮᱭᱟ, ᱢᱮᱱᱠᱷᱟᱱ ᱞᱟᱦᱟᱨᱮ ᱪᱷᱩᱴᱤ ᱦᱩᱭᱩᱜᱼᱟ᱾ ᱛᱚ ᱫᱟᱠᱟ ᱩᱛᱩ ᱦᱚᱸ ᱚᱱᱠᱟ ᱢᱚᱡᱽ ᱵᱟᱝ ᱦᱩᱭᱩᱜᱼᱟ, ᱜᱤᱫᱽᱨᱟᱹ ᱠᱚ ᱞᱟᱹᱭᱟ᱾ ᱛᱚ ᱚᱱᱟ ᱦᱤᱥᱟᱹᱵ ᱛᱮ ᱚᱠᱚᱭᱴᱟᱜ ᱟᱨ ᱢᱤᱫᱴᱮᱡ ᱢᱚᱦᱟᱥᱚᱭ ᱛᱟᱦᱮᱸ ᱠᱟᱱ, ᱩᱱᱤ ᱢᱟ ᱱᱤᱛᱚᱜ ᱢᱟ ᱵᱟᱹᱱᱩᱭᱟ᱾ ᱛᱚ ᱟᱞᱮ ᱥᱮᱫ ᱠᱷᱚᱡ ᱫᱚ ᱱᱤᱭᱟᱹ ᱜᱮ, ᱡᱟᱛᱮ ᱱᱚᱣᱟ ᱥᱠᱩᱞ ᱨᱮ ᱟᱨᱦᱚᱸ ᱢᱚᱦᱟᱥᱚᱭ ᱠᱚ ᱦᱤᱡᱩᱜ, ᱟᱨ ᱚᱠᱟ ᱫᱚ ᱫᱟᱠᱟ ᱩᱛᱩ ᱜᱤᱫᱽᱨᱟᱹ ᱡᱟᱛᱮ ᱢᱚᱡᱽ ᱠᱚ ᱧᱟᱢ, ᱚᱠᱟᱴᱟᱜ ᱡᱮ ᱵᱟᱠᱚ ᱧᱟᱢᱮᱫ ᱛᱟᱦᱮᱱ, ᱡᱟᱛᱮ ᱛᱮᱦᱮᱧ ᱜᱟᱯᱟ ᱠᱷᱚᱱ ᱢᱚᱡᱽ ᱠᱚ ᱧᱟᱢ᱾ ᱛᱚ ᱚᱱᱟ ᱤᱭᱟᱹᱛᱮ ᱟᱞᱮ ᱥᱮᱫ ᱠᱷᱚᱡ ᱱᱤᱭᱟᱹᱜᱮ ᱱᱮᱦᱚᱨ᱾ ᱟᱨ ᱚᱠᱟ ᱫᱚ ᱫᱟᱠᱟ ᱩᱛᱩ ᱚᱠᱚᱭ ᱠᱤᱱ ᱫᱟᱠᱟ ᱩᱛᱩ ᱜᱚᱜᱚ ᱠᱤᱱ, ᱱᱩᱠᱤᱱ ᱦᱚᱸ ᱛᱚ ᱢᱤᱫᱴᱮᱡ ᱫᱚ ᱚᱠᱟ ᱫᱚ ᱨᱮᱭᱟᱜ ᱵᱮᱛᱚᱱ ᱚᱱᱟᱭ ᱧᱟᱢ ᱮᱫᱟ, ᱟᱨ ᱢᱤᱫᱴᱮᱡ ᱫᱚ ᱵᱟᱭ ᱧᱟᱢ ᱮᱫᱟ᱾ ᱟᱨ ᱱᱚᱣᱟ ᱯᱟᱨᱯᱟᱥ ᱨᱮᱫᱚ ᱵᱟᱝ ᱠᱚᱢᱯᱞᱮᱱ ᱫᱚ ᱵᱟᱝ ᱦᱩᱭᱟ᱾ SMC ᱨᱮᱱ ᱯᱨᱮᱥᱤᱰᱮᱱᱴ ᱠᱟᱹᱱᱟᱹᱧ᱾ ᱛᱚ ᱱᱚᱣᱟ ᱥᱠᱩᱞ ᱨᱮᱱ ᱫᱚ ᱱᱩᱠᱤᱱ ᱵᱟᱨᱭᱟ ᱨᱟᱸᱫᱷᱟᱱᱤ ᱠᱤᱱ, ᱢᱤᱫᱴᱮᱡ ᱨᱟᱸᱫᱷᱟᱱᱤᱭᱟᱜ ᱫᱚ ᱠᱚᱢᱯᱞᱤᱴ ᱜᱮᱭᱟ, ᱵᱟᱨᱭᱟ ᱨᱟᱸᱫᱷᱟᱱᱤ ᱜᱮ ᱠᱚᱢᱯᱞᱤᱴ ᱜᱮᱭᱟ ᱠᱤᱱ, ᱵᱮᱛᱚᱱ ᱠᱤᱱ ᱧᱟᱢᱮᱫ ᱠᱟᱱ ᱜᱮᱭᱟ᱾ ᱢᱤᱫᱴᱮᱡ ᱫᱚ ᱱᱟᱣᱟ ᱜᱮᱞᱮ ᱥᱟᱵ ᱞᱮᱫᱮᱭᱟ, ᱩᱱᱤᱭᱟᱜ ᱢᱟᱦᱟᱥᱚᱭ ᱢᱮᱱ ᱠᱟᱣᱫᱮᱭᱟ, ᱢᱟᱱᱮ ᱠᱚᱢᱯᱞᱤᱴ ᱛᱟᱭ ᱢᱮ᱾ ᱟᱨ ᱯᱚᱭᱥᱟ ᱦᱚᱸᱠᱤᱱ ᱮᱢᱟᱫᱮ ᱛᱟᱦᱮᱱᱟ, ᱵᱟᱭ ᱠᱚᱢᱯᱞᱤᱴ ᱠᱟᱫ ᱛᱟᱦᱮᱱᱟ ᱢᱤᱫᱴᱮᱡ᱾ ᱟᱫᱚ ᱢᱮᱱ ᱠᱟᱫᱮᱭᱟ ᱚᱱᱟ ᱫᱚ 10:30 ᱨᱮ ᱦᱤᱡᱩᱜ ᱠᱟᱱᱟ, ᱮᱴᱮᱱᱚᱜ ᱠᱟᱱᱟ, ᱟᱨ ᱢᱮᱛᱟᱣᱟᱫᱮ ᱛᱟᱦᱮᱱᱟ ᱢᱟᱱᱮ ᱩᱱᱤᱭᱟᱜ ᱠᱟᱜᱚᱡᱽ ᱯᱚᱛᱨᱚ ᱫᱚ ᱡᱩᱛ ᱛᱟᱭ ᱢᱮ᱾ ᱜᱟᱨᱡᱮᱱ ᱢᱤᱴᱤᱝ ᱦᱩᱭ ᱞᱮᱱᱟ, ᱚᱱᱟ ᱢᱤᱴᱤᱝ ᱛᱟᱭᱱᱚᱢ ᱢᱮᱛᱟᱣᱟᱫᱮ ᱛᱟᱦᱮᱱᱟ ᱢᱟᱱᱮ ᱩᱱᱤ ᱢᱟᱦᱟᱥᱚᱭ ᱢᱮᱛᱟᱣᱟᱫᱮ ᱛᱟᱦᱮᱱᱟ ᱢᱟᱱᱮ ᱡᱩᱫᱟᱹᱱ ᱦᱚᱲ ᱟᱨ ᱢᱤᱫ ᱦᱚᱲ ᱥᱚᱸᱜᱮᱭᱟᱭ ᱢᱮ᱾ ᱢᱮᱱᱠᱷᱟᱱ ᱱᱚᱰᱮ ᱫᱟᱜ ᱦᱚᱸ ᱵᱟᱹᱲᱤᱡ ᱜᱮᱭᱟ, ᱵᱚᱠᱚᱪ ᱦᱚᱸ, ᱚᱱᱟ ᱨᱮᱱᱟᱜ ᱦᱚᱸ ᱢᱮᱛᱟᱣᱟᱫᱮ ᱛᱟᱦᱮᱱᱟ ᱢᱟᱦᱟᱥᱚᱭ, ᱟᱫᱚ ᱵᱟᱭ ᱥᱚᱸᱜᱮ ᱟᱠᱟᱫ ᱛᱮ ᱵᱟᱠᱚ ᱫᱟᱠᱟ ᱩᱛᱩ ᱟᱠᱟᱫᱼᱟ᱾ ᱚᱱᱟ ᱵᱤᱥᱚᱭ ᱨᱮ ᱢᱮᱛᱟᱣᱟᱫᱮ ᱛᱟᱦᱮᱱᱟ, ᱟᱫᱚ ᱥᱚᱦᱨᱟᱭ ᱯᱚᱨᱚᱵᱽ ᱫᱚ ᱦᱚᱲ ᱦᱚᱯᱚᱱᱟᱜ ᱡᱷᱚᱛᱚ ᱠᱷᱚᱱ ᱢᱟᱨᱟᱝ ᱯᱚᱨᱚᱵᱽ ᱠᱟᱱᱟ᱾ ᱱᱚᱣᱟ ᱥᱚᱦᱨᱟᱭ ᱨᱮ ᱜᱚᱜᱚ ᱛᱟᱠᱚ ᱥᱟᱲᱯᱟ ᱠᱚ ᱮᱱᱮᱡ ᱛᱟᱦᱮᱱᱟ᱾ ᱦᱟᱯᱲᱟᱢ ᱠᱷᱚᱱ ᱵᱟᱲᱟᱭ ᱧᱟᱢ ᱟᱠᱟᱱᱟ, ᱥᱟᱲᱯᱟ ᱮᱱᱮᱡ ᱟᱛᱳ ᱚᱲᱟᱜ ᱨᱮᱜᱮ ᱠᱚ ᱮᱱᱮᱡ ᱛᱟᱦᱮᱱᱟ᱾ ᱢᱮᱱᱠᱷᱟᱱ ᱱᱚᱣᱟ ᱥᱟᱲᱯᱟ ᱮᱱᱮᱡ ᱨᱮᱱᱟᱜ ᱵᱷᱮᱜᱟᱨ ᱵᱷᱮᱜᱟᱨ ᱪᱤᱛᱟᱹᱨ ᱧᱮᱞ ᱧᱟᱢ ᱟᱠᱟᱱᱟ ᱵᱮᱝᱜᱚᱞ ᱯᱚᱱᱚᱛ ᱨᱮᱱᱟᱜ ᱵᱟᱸᱠᱩᱲᱟ ᱴᱚᱴᱷᱟ ᱨᱮ, ᱡᱟᱦᱟᱸ ᱨᱮ ᱜᱚᱜᱚ ᱛᱟᱠᱚ ᱛᱟᱞᱟ ᱰᱟᱦᱟᱨ ᱨᱮᱠᱚ ᱮᱱᱮᱡ ᱠᱟᱱ ᱛᱟᱦᱮᱱᱟ ᱟᱨ ᱩᱱ ᱚᱠᱛᱚ ᱯᱟᱨᱚᱢᱮᱱ ᱦᱚᱲ ᱠᱚ ᱮᱴᱠᱮᱴᱚᱬᱮᱜ ᱠᱟᱱ ᱛᱟᱦᱮᱸᱫ᱾ ᱦᱚᱲ ᱦᱚᱯᱚᱱᱟᱜ ᱫᱚ ᱥᱚᱵ ᱠᱷᱚᱱ ᱢᱟᱨᱟᱝ ᱯᱟᱨᱟᱵᱽ ᱫᱚ ᱥᱚᱨᱦᱟᱭ ᱯᱟᱨᱟᱵᱽ ᱠᱟᱱᱟ᱾ ᱚᱱᱟ ᱞᱟᱹᱜᱤᱫ ᱛᱮ ᱦᱟᱹᱛᱤ ᱞᱮᱠᱟᱱ ᱯᱚᱨᱚᱵᱽ ᱢᱮᱱᱛᱮ ᱦᱚᱸ ᱩᱯᱨᱩᱢ ᱢᱮᱱᱟᱜ ᱟᱠᱟᱫᱟ ᱥᱚᱨᱦᱟᱭ ᱯᱚᱨᱚᱵᱽ ᱨᱮᱭᱟᱜ᱾ ᱢᱮᱱ ᱜᱟᱱᱚᱜᱼᱟ, ᱵᱷᱮᱜᱟᱨ ᱵᱷᱮᱜᱟᱨ ᱴᱚᱴᱷᱟ ᱨᱮ ᱵᱷᱮᱜᱟᱨ ᱵᱷᱮᱜᱟᱨ ᱢᱟᱦᱟ ᱨᱮᱠᱚ ᱢᱟᱱᱟᱣ ᱛᱟᱦᱮᱱᱟ, ᱢᱮᱱᱠᱷᱟᱱ ᱥᱚᱨᱦᱟᱭ ᱯᱚᱨᱚᱵᱽ ᱨᱮᱭᱟᱜ ᱵᱚᱸᱜᱟ ᱵᱩᱨᱩ ᱠᱟᱹᱢᱤ ᱦᱚᱨᱟ ᱫᱚ ᱢᱤᱫ ᱞᱮᱠᱟ ᱜᱮ ᱢᱮᱱᱟᱜ ᱟᱠᱟᱫᱟ᱾ ᱦᱟᱹᱛᱤ ᱞᱮᱠᱟᱱ ᱱᱚᱣᱟ ᱥᱚᱨᱦᱟᱭ ᱯᱚᱨᱚᱵᱽ ᱨᱮ ᱟᱨ ᱢᱤᱫ ᱮᱱᱮᱡ ᱧᱮᱞ ᱧᱟᱢᱚᱜᱼᱟ, ᱡᱟᱦᱟᱸ ᱨᱮᱭᱟᱜ ᱧᱩᱛᱩᱢ ᱫᱚ ᱠᱟᱱᱟ ᱥᱟᱲᱯᱟ ᱮᱱᱮᱡ᱾ ᱱᱚᱣᱟ ᱥᱟᱲᱯᱟ ᱮᱱᱮᱡ ᱫᱚ ᱫᱟᱹᱭ ᱛᱟᱠᱚ, ᱵᱤᱴᱤ ᱛᱟᱠᱚ, ᱟᱭᱳ ᱛᱟᱠᱚ ᱠᱚ ᱮᱱᱮᱡ ᱛᱟᱦᱮᱱᱟ᱾ ᱟᱵᱚ ᱵᱚᱱ ᱵᱟᱲᱟᱭ ᱜᱮᱭᱟ ᱡᱮ ᱥᱟᱲᱯᱟ ᱮᱱᱮᱡ ᱫᱚ ᱡᱟᱦᱟᱸᱭ ᱟᱵᱚ ᱥᱚᱨᱦᱟᱭ ᱯᱚᱨᱚᱵᱽ ᱨᱮ ᱫᱟᱹᱭ ᱛᱟᱠᱚ ᱵᱚᱱ ᱱᱮᱣᱛᱟ ᱠᱟᱠᱚᱣᱟ ᱟᱨ ᱩᱱᱠᱩ ᱫᱟᱹᱭ ᱛᱟᱠᱚ ᱜᱮ ᱟᱠᱚ ᱞᱮᱠᱟᱛᱮ ᱢᱮᱱᱫᱚ ᱨᱟᱹᱥᱠᱟᱹ ᱦᱟᱢᱮᱴ ᱞᱟᱹᱜᱤᱫ ᱛᱮ ᱱᱚᱣᱟ ᱥᱟᱲᱯᱟ ᱮᱱᱮᱡ ᱫᱚᱠᱚ ᱠᱚᱨᱟᱣ ᱛᱟᱦᱮᱱᱟ᱾ ᱥᱟᱶ ᱥᱟᱶᱛᱮ ᱢᱮᱱ ᱜᱟᱱᱚᱜᱼᱟ ᱡᱮ ᱱᱚᱣᱟ ᱥᱟᱲᱯᱟ ᱮᱱᱮᱡ ᱚᱠᱛᱚ ᱨᱮ ᱱᱚᱣᱟ ᱠᱩᱞᱦᱤ ᱠᱷᱚᱱ ᱦᱟᱱᱟ ᱠᱩᱞᱦᱤ ᱠᱚ ᱪᱟᱞᱟᱜ ᱛᱟᱦᱮᱱᱟ ᱟᱭᱳ ᱛᱟᱠᱚ, ᱟᱨ ᱱᱚᱣᱟ ᱥᱟᱲᱯᱟ ᱮᱱᱮᱡ ᱫᱚ ᱮᱠᱮᱱ ᱟᱛᱳ ᱴᱚᱴᱷᱟ ᱨᱮᱜᱮ ᱧᱮᱞ ᱧᱟᱢᱚᱜ ᱛᱟᱦᱮᱱᱟ᱾ ᱢᱮᱱᱠᱷᱟᱱ ᱱᱚᱣᱟ ᱨᱮᱭᱟᱜ ᱢᱤᱫ ᱵᱷᱮᱜᱟᱨ ᱪᱤᱛᱟᱹᱨ ᱡᱷᱟᱞᱠᱟᱣ ᱨᱟᱠᱟᱵ ᱠᱟᱱᱟ ᱴᱨᱟᱭᱤᱵᱽ ᱴᱤᱵᱷᱤ ᱨᱮᱭᱟᱜ ᱠᱮᱢᱮᱨᱟ ᱨᱮ, ᱡᱟᱦᱟᱸ ᱫᱚ ᱵᱟᱝᱜᱟᱞ ᱯᱚᱱᱚᱛ ᱨᱮᱭᱟᱜ ᱵᱟᱸᱠᱩᱲᱟ ᱠᱷᱟᱛᱲᱟ ᱤᱱᱫᱨᱚᱯᱩᱨ ᱵᱟᱡᱟᱨ ᱨᱮᱭᱟᱜ ᱨᱟᱡᱽ ᱰᱟᱦᱟᱨ ᱨᱮ, ᱡᱟᱦᱟᱸ ᱨᱮ ᱟᱹᱰᱤ ᱜᱟᱱ ᱜᱚᱜᱚ ᱛᱟᱠᱚ ᱥᱮᱴᱮᱨ ᱠᱟᱛᱮ ᱥᱟᱲᱯᱟ ᱠᱚ ᱮᱱᱮᱡ ᱠᱟᱱ ᱛᱟᱦᱮᱱᱟ᱾ ᱟᱨ ᱱᱚᱣᱟ ᱥᱟᱲᱯᱟ ᱮᱱᱮᱡ ᱮᱱᱮᱡ ᱛᱩᱞᱩᱡ ᱛᱮ ᱡᱟᱦᱟᱸ ᱛᱤᱱᱟᱹᱜ ᱜᱮ ᱢᱚᱴᱚᱨ ᱜᱟᱹᱰᱤ ᱟᱨ ᱵᱟᱝ ᱠᱟᱨ ᱠᱚ ᱯᱟᱨᱚᱢᱚᱜ ᱠᱟᱱ ᱛᱟᱦᱮᱱᱟ, ᱚᱱᱟ ᱠᱚᱨᱮ ᱛᱤᱸᱜᱩ ᱠᱟᱛᱮ ᱟᱠᱚ ᱪᱟᱸᱫᱟ ᱠᱚ ᱨᱟᱠᱟᱵᱮᱫ ᱠᱟᱱ ᱛᱟᱦᱮᱱᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱦᱟᱯᱲᱟᱢ ᱠᱷᱚᱱᱟᱜ ᱱᱚᱣᱟ ᱥᱟᱲᱯᱟ ᱮᱱᱮᱡ ᱢᱮᱱᱟᱜ ᱟᱠᱟᱫᱟ, ᱱᱚᱣᱟ ᱪᱮᱠᱟᱛᱮ ᱱᱚᱝᱠᱟᱱ ᱵᱷᱮᱜᱟᱨ ᱵᱷᱮᱜᱟᱨ ᱪᱤᱛᱟᱹᱨ ᱧᱮᱞ ᱧᱟᱢᱚᱜ ᱠᱟᱱᱟ ᱵᱟᱸᱠᱩᱲᱟ ᱨᱮᱭᱟᱜ ᱱᱚᱣᱟ ᱴᱚᱴᱷᱟ ᱨᱮ᱾ ᱟᱵᱚ ᱥᱮᱫᱟᱭ ᱠᱷᱚᱱᱟᱜ ᱵᱚᱱ ᱵᱟᱲᱟᱭᱟ ᱡᱮ ᱱᱚᱣᱟ ᱥᱟᱲᱯᱟ ᱮᱱᱮᱡ ᱫᱚ ᱜᱚᱜᱚ ᱛᱟᱠᱚ ᱱᱤᱡᱮᱨᱟᱜ ᱨᱟᱹᱥᱠᱟᱹ ᱦᱟᱢᱮᱴ ᱞᱟᱹᱜᱤᱫ ᱛᱮ ᱟᱠᱚ ᱮᱱᱮᱡ ᱥᱮᱨᱮᱧ ᱛᱟᱞᱟᱛᱮ ᱱᱚᱣᱟ ᱥᱟᱲᱯᱟ ᱮᱱᱮᱡ ᱠᱚ ᱠᱚᱨᱟᱣ ᱛᱟᱦᱮᱱᱟ᱾ ᱢᱮᱱᱠᱷᱟᱱ ᱵᱟᱸᱠᱩᱲᱟ ᱨᱮᱭᱟᱜ ᱱᱚᱣᱟ ᱵᱷᱮᱜᱟᱨ ᱪᱤᱛᱟᱹᱨ ᱧᱮᱞ ᱠᱟᱛᱮ ᱨᱟᱠᱟᱵᱚᱜ ᱠᱟᱱᱟ ᱟᱹᱰᱤ ᱜᱟᱱ ᱠᱩᱠᱞᱤ᱾ ᱪᱮᱫ ᱱᱚᱣᱟ ᱠᱩᱯᱚᱥᱚᱝᱥᱠᱨᱤᱛᱤ ᱠᱟᱱᱟ ᱥᱮ ᱵᱟᱝ ᱠᱟᱱᱟ, ᱱᱚᱣᱟ ᱫᱚ ᱟᱯᱮ ᱵᱮᱥ ᱯᱮ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱤᱫᱤ ᱠᱟᱛᱮ ᱚᱸᱰᱮ ᱢᱤᱫᱴᱮᱱ ᱵᱟᱵᱟ ᱦᱚᱲ ᱥᱮᱴᱮᱨ ᱠᱟᱱ ᱛᱟᱦᱮᱱᱟᱭ, ᱩᱱᱤᱭᱟᱜ ᱪᱮᱫ ᱞᱟᱹᱭ, ᱱᱚᱣᱟ ᱵᱚᱱ ᱟᱸᱡᱚᱢ ᱠᱟᱜ ᱞᱮᱜᱮ᱾ ᱥᱟᱪᱪᱷᱟ, ᱡᱩᱫᱤ ᱮᱢ ᱵᱩᱡᱷᱟᱹᱣ ᱦᱮᱸ, ᱥᱟᱪᱪᱷᱟ ᱜᱮᱯᱮ ᱦᱟᱛᱟᱣ ᱮᱫᱟ, ᱠᱤᱱᱛᱩ ᱱᱚᱜᱼᱚᱭ ᱨᱟᱥᱛᱟ ᱨᱮ ᱛᱚ, ᱟᱨ ᱡᱩᱫᱤ ᱡᱟᱦᱟᱸ ᱞᱮᱠᱟ ᱫᱩᱨᱜᱷᱚᱴᱚᱱᱟ ᱜᱷᱚᱴᱟᱣ ᱞᱮᱱᱠᱷᱟᱱ ᱫᱚ? ᱵᱟᱝ, ᱚᱱᱠᱟ ᱫᱚ ᱵᱟᱞᱮ ᱜᱷᱚᱴᱟᱣ ᱦᱚᱪᱚ, ᱟᱥᱟᱜ ᱠᱟᱱᱟᱞᱮ᱾ ᱜᱟᱹᱰᱤ ᱠᱚ ᱵᱟᱝ, ᱟᱲᱟᱜ ᱟᱠᱚ᱾ ᱦᱮᱸ, ᱜᱟᱹᱰᱤ ᱫᱚ ᱱᱚᱜᱼᱚᱭ ᱛᱚ ᱧᱮᱧᱟᱢᱚᱜ ᱠᱟᱱᱟ ᱨᱟᱥᱛᱟ ᱨᱮ, ᱨᱟᱥᱛᱟ ᱨᱮ ᱮᱱᱮᱡ ᱦᱩᱭᱩᱜ ᱠᱟᱱᱟ, ᱠᱤᱱᱛᱩ ᱡᱚᱠᱷᱚᱱ ᱛᱚᱠᱷᱚᱱ ᱛᱚ ᱡᱟᱦᱟᱸᱭ ᱡᱩᱫᱤ ᱥᱯᱤᱰ ᱛᱮ ᱜᱟᱹᱰᱤ ᱦᱤᱡᱩᱜᱼᱟ, ᱛᱟᱦᱞᱮ ᱚᱱᱟ ᱨᱮᱭᱟᱜ ᱫᱟᱹᱭᱵᱷᱟᱨ ᱫᱚ ᱚᱠᱚᱭ ᱠᱚ ᱦᱟᱛᱟᱣᱟ? ᱫᱟᱹᱭᱵᱷᱟᱨ ᱫᱚ ᱟᱞᱮ ᱜᱮ ᱛᱤᱸᱜᱩᱱᱟ, ᱟᱞᱮ ᱱᱤᱡᱮ ᱱᱤᱡᱮ ᱟᱫᱚ ᱚᱠᱚᱭ ᱫᱚ ᱚᱱᱟ ᱨᱮ ᱛᱤᱸᱜᱩᱱᱟ? ᱚᱠᱚᱭ ᱫᱚ ᱛᱤᱸᱜᱩᱱᱟ ᱚᱱᱟ ᱨᱮ? ᱚᱱᱠᱟ ᱞᱮᱠᱟᱱ ᱞᱚᱠᱠᱷᱚᱱ ᱫᱚ ᱵᱟᱝ ᱦᱩᱭ ᱵᱟᱲᱟ ᱟᱠᱟᱱᱟ ᱥᱮ᱾ ᱦᱮᱸ, ᱟᱫᱚ ᱱᱚᱝᱠᱟᱱᱟᱜ ᱞᱚᱠᱠᱷᱚᱱ ᱫᱚ ᱵᱟᱝ ᱦᱩᱭ ᱜᱮ ᱦᱩᱭ ᱫᱚ, ᱠᱤᱱᱛᱩ ᱫᱩᱨᱜᱷᱚᱴᱚᱱᱟ ᱫᱚ ᱚᱠᱚᱭ ᱦᱚᱸᱛᱚ ᱵᱟᱵᱚᱱ ᱧᱮᱞ ᱟᱠᱟᱫᱟ᱾ ᱛᱟᱲᱟᱢ ᱛᱟᱲᱟᱢ ᱛᱮᱦᱚᱸ ᱦᱩᱭᱩᱜᱼᱟ᱾ ᱟᱸᱡᱚᱢ ᱠᱮᱜᱼᱟ ᱵᱚᱱ ᱱᱩᱭ ᱵᱟᱵᱟ ᱦᱚᱲᱟᱜ ᱠᱟᱛᱷᱟ ᱫᱚ, ᱡᱟᱦᱟᱸᱭ ᱫᱚ ᱞᱟᱹᱭ ᱮᱫᱟ ᱡᱮ ᱟᱞᱮ ᱫᱚ ᱟᱹᱰᱤ ᱥᱮᱫᱟᱭ ᱠᱷᱚᱱ ᱜᱮ ᱱᱚᱝᱠᱟ ᱦᱚᱨ ᱨᱮᱜᱮ ᱞᱮ ᱮᱱᱮᱡ ᱛᱟᱦᱮᱱᱟ᱾ ᱢᱮᱱ ᱜᱟᱱᱚᱜᱼᱟ, ᱱᱩᱠᱩ ᱡᱟᱦᱟᱸ ᱜᱚᱜᱚ ᱛᱟᱠᱚ ᱛᱤᱦᱤᱧ ᱵᱟᱸᱠᱩᱲᱟ ᱠᱷᱟᱛᱲᱟ ᱤᱱᱫᱨᱚᱯᱩᱨ ᱵᱟᱡᱟᱨ ᱨᱮᱭᱟᱜ ᱡᱟᱦᱟᱸ ᱨᱟᱡᱽ ᱰᱟᱦᱟᱨ ᱛᱟᱞᱟᱨᱮ ᱥᱟᱲᱯᱟ ᱠᱚ ᱮᱱᱮᱡ ᱠᱟᱱᱟ, ᱡᱟᱦᱟᱸ ᱠᱷᱟᱹᱛᱤᱨ ᱛᱮ ᱟᱹᱰᱤ ᱜᱟᱱ ᱢᱚᱴᱚᱨ ᱜᱟᱹᱰᱤ ᱠᱚ ᱜᱩᱱᱩᱨᱚᱜ ᱛᱮᱦᱚᱸ ᱮᱴᱠᱮᱴᱚᱬᱮᱜ ᱠᱟᱱᱟ ᱠᱚ, ᱪᱮᱫᱟᱜ ᱥᱮ ᱛᱟᱞᱟ ᱦᱚᱨ ᱨᱮ ᱛᱤᱸᱜᱩ ᱠᱟᱛᱮ ᱪᱟᱸᱫᱟ ᱠᱚ ᱨᱟᱠᱟᱵᱮᱫ ᱠᱟᱱᱟ᱾ ᱢᱮᱱᱠᱷᱟᱱ ᱟᱯᱮ ᱧᱮᱧᱮᱞᱤᱭᱟᱹ ᱴᱷᱮᱱ ᱠᱩᱠᱞᱤ ᱡᱮ ᱪᱮᱫ ᱥᱟᱲᱯᱟ ᱮᱱᱮᱡ ᱫᱚ ᱱᱚᱝᱠᱟ ᱜᱮ ᱛᱟᱞᱟ ᱰᱟᱦᱟᱨ ᱨᱮᱠᱚ ᱮᱱᱮᱡ ᱛᱟᱦᱮᱱᱟ ᱥᱮᱫᱟᱭ ᱠᱷᱚᱱᱟᱜ? ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮ ᱢᱮᱱᱟᱜ ᱟᱠᱟᱫᱟ ᱠᱚᱝᱥᱟᱵᱚᱛᱤ ᱱᱟᱹᱭ᱾ ᱚᱱᱟ ᱱᱟᱹᱭ ᱪᱮᱛᱟᱱ ᱨᱮ ᱢᱤᱫ ᱵᱨᱤᱡᱽ ᱮ ᱵᱮᱱᱟᱣ ᱞᱮᱫᱟᱭ ᱢᱤᱫ ᱦᱚᱲ, ᱢᱟᱫ ᱨᱮᱱᱟᱜ ᱵᱨᱤᱡᱽ᱾ ᱚᱱᱟ ᱢᱟᱫ ᱨᱮᱱᱟᱜ ᱵᱨᱤᱡᱽ ᱜᱮ ᱨᱟᱹᱯᱩᱫ ᱨᱮᱱᱟᱜ ᱱᱳᱴᱤᱥ ᱠᱚ ᱮᱢ ᱠᱟᱣᱫᱮᱭᱟ᱾ ᱱᱚᱣᱟ ᱵᱨᱤᱡᱽ ᱡᱩᱫᱤ ᱨᱟᱹᱯᱩᱫᱚᱜᱼᱟ, ᱮᱱᱠᱷᱟᱱ ᱦᱚᱲ ᱠᱚᱣᱟᱜ ᱟᱹᱰᱤ ᱮᱴᱠᱮᱴᱚᱬᱮ ᱦᱩᱭᱩᱜᱼᱟ᱾ ᱪᱮᱫᱟᱜ ᱥᱮ ᱵᱟᱝ, ᱚᱱᱟ ᱰᱟᱦᱟᱨ ᱨᱮ ᱡᱟᱦᱟᱸ ᱵᱨᱤᱡᱽ ᱮ ᱵᱮᱱᱟᱣ ᱠᱟᱜᱼᱟᱭ, ᱚᱱᱟ ᱟᱥᱮ ᱯᱟᱥᱮ ᱠᱳᱱᱳ ᱵᱨᱤᱡᱽ ᱵᱟᱹᱱᱩᱜ ᱠᱟᱫᱟ, ᱦᱚᱨ ᱦᱚᱸ ᱵᱟᱹᱱᱩᱜ ᱠᱟᱫᱟ᱾ ᱚᱱᱟ ᱠᱷᱟᱹᱛᱤᱨ ᱦᱚᱲ ᱠᱚᱣᱟᱜ ᱟᱹᱰᱤ ᱮᱴᱠᱮᱴᱚᱬᱮ ᱦᱩᱭ ᱫᱟᱲᱮᱭᱟᱜᱼᱟ᱾ ᱪᱮᱫᱟᱜ ᱥᱮ ᱵᱟᱝ, ᱚᱱᱟ ᱵᱨᱤᱡᱽ ᱛᱟᱞᱟ ᱛᱮᱜᱮ ᱟᱹᱰᱤ ᱟᱭᱢᱟ ᱦᱚᱲ ᱢᱤᱫ ᱥᱮᱫ ᱠᱷᱚᱱ ᱟᱨ ᱮᱴᱟᱜ ᱥᱮᱫ ᱠᱚ ᱪᱟᱞᱟᱜ ᱛᱟᱦᱮᱱᱟ᱾ ᱢᱮᱱᱠᱷᱟᱱ ᱱᱚᱣᱟ ᱵᱨᱤᱡᱽ ᱡᱩᱫᱤ ᱨᱟᱹᱯᱩᱫᱚᱜᱼᱟ, ᱮᱱᱠᱷᱟᱱ ᱟᱹᱰᱤ ᱮᱴᱠᱮᱴᱚᱬᱮ ᱨᱮ ᱯᱟᱲᱟᱜ ᱟᱠᱚ ᱚᱸᱰᱮ ᱨᱮᱱ ᱦᱚᱲ ᱠᱚ᱾ ᱢᱟᱱᱮ ᱦᱚᱲᱟᱜ ᱡᱟᱛᱟᱭᱟᱛ ᱯᱚᱠᱠᱷᱮ ᱠᱷᱩᱵᱮᱭ ᱜᱮ ᱥᱩᱵᱤᱫᱷᱟ ᱟᱠᱟᱱᱟ᱾ ᱜᱚᱢᱠᱮ, ᱡᱩᱫᱤ ᱛᱤᱱᱟᱹᱜ ᱫᱤᱱ ᱞᱟᱦᱟ ᱱᱤᱝᱠᱟᱹ ᱵᱨᱤᱡᱽ ᱵᱮᱱᱟᱣ ᱟᱠᱟᱱ ᱛᱟᱵᱚᱱᱟ? ᱛᱟ ᱡᱟᱹᱱᱤᱡ ᱫᱤᱱ 10-15 ᱦᱩᱭᱩᱜ ᱠᱟᱱᱟ᱾ ᱥᱩᱵᱤᱫᱷᱟ ᱛᱤᱱᱟᱹᱜ ᱜᱟᱱ? ᱱᱚᱰᱮ ᱛᱚ ᱢᱤᱫᱴᱤᱡ ᱵᱤᱫᱷᱟᱭᱚᱠ ᱦᱮᱱᱟᱭᱟ ᱢᱤᱫᱴᱤᱡ ᱥᱟᱢᱱᱮ ᱨᱮ, ᱩᱱᱤ ᱡᱟᱦᱟᱱᱟᱜ ᱚᱱᱟ ᱵᱨᱤᱡᱽ ᱨᱮᱱᱟᱜ ᱡᱟᱦᱟᱱᱟᱜ ᱵᱟᱭ ᱞᱟᱹᱭ ᱠᱟᱫᱟ? ᱵᱟᱝ, ᱟᱞᱮ ᱞᱮ ᱢᱮᱛᱟᱫᱮ ᱛᱟᱦᱮᱸᱫ ᱡᱮ ᱱᱚᱰᱮ ᱢᱤᱫᱴᱟᱝ ᱡᱩᱫᱤ ᱵᱨᱤᱡᱽ ᱦᱩᱭᱩᱜᱼᱟ, ᱠᱷᱩᱵᱮᱭ ᱵᱷᱟᱜᱮᱜᱼᱟ᱾ ᱩᱱᱤ ᱞᱟᱹᱭ, "ᱴᱷᱤᱠ ᱟᱪᱷᱮ, ᱦᱩᱭᱩᱜᱼᱟ, ᱢᱟᱥᱮ᱾" ᱞᱟᱹᱭ, "ᱱᱚᱣᱟ ᱞᱤᱭᱮ ᱟᱞᱚᱯᱮ ᱪᱤᱱᱛᱟᱹᱭᱟ, ᱦᱩᱭᱩᱜᱼᱟ" ᱟᱨᱠᱤ᱾ ᱱᱚᱣᱟ ᱤᱫᱤ ᱠᱟᱛᱮᱫ ᱟᱹᱰᱤ ᱟᱹᱰᱤ ᱱᱩᱠᱩ ᱠᱚᱲᱟ ᱠᱚᱣᱟᱜ ᱥᱟᱨᱦᱟᱣ ᱤᱧ ᱮᱢᱟ, ᱡᱟᱦᱟᱸ ᱠᱚ ᱵᱮᱱᱟᱣ ᱟᱠᱟᱫ᱾ ᱛᱮᱦᱮᱧ ᱡᱟᱦᱟᱸ 20 ᱠᱤᱞᱳᱢᱤᱴᱟᱨ ᱫᱩᱨᱚᱛᱛᱚ ᱛᱮ ᱠᱷᱟᱛᱲᱟ ᱛᱮ ᱟᱹᱪᱩᱨ ᱠᱚᱨᱛᱮ ᱜᱮᱞᱮ ᱠᱚᱢᱮᱨ ᱯᱚᱠᱠᱷᱮ 40 ᱠᱤᱞᱳᱢᱤᱴᱟᱨ, ᱟᱨ ᱵᱷᱚᱜᱽᱲᱟ ᱯᱷᱟᱹᱱᱥᱤ ᱛᱮ ᱡᱩᱫᱤ ᱯᱟᱨᱚᱢᱚᱜᱼᱟ ᱠᱚ ᱱᱚᱣᱟ ᱦᱚᱞᱩᱫ ᱠᱟᱱᱟᱞᱤ ᱢᱳᱲ ᱠᱷᱚᱱ, ᱛᱟᱦᱚᱞᱮ ᱠᱚᱢᱮᱨ ᱯᱚᱠᱠᱷᱮ ᱡᱟᱦᱟᱸ ᱞᱮᱠᱟ ᱜᱮ 15 ᱛᱷᱮᱠᱮ 20 ᱠᱤᱞᱳᱢᱤᱴᱟᱨ ᱚᱱᱟ ᱦᱚᱸ᱾ ᱟᱨ ᱱᱚᱰᱮ ᱫᱚ ᱢᱚᱴᱟᱢᱩᱴᱤ 10 ᱠᱤᱞᱳᱢᱤᱴᱟᱨ ᱨᱟᱥᱛᱟ ᱛᱮ ᱤᱱᱟᱹ ᱠᱚ ᱡᱟᱭᱜᱟ ᱠᱚ ᱦᱤᱡᱩᱜ ᱪᱟᱞᱟᱜ ᱠᱟᱱᱟ ᱱᱚᱣᱟ ᱠᱚᱨᱮᱱ ᱮᱞᱟᱠᱟ ᱨᱮᱱ ᱦᱚᱲ᱾ ᱪᱮᱫ ᱪᱮᱫ ᱜᱟᱹᱰᱤ ᱠᱚ ᱯᱟᱨᱚᱢᱚᱜ ᱠᱟᱱᱟ ᱱᱚᱣᱟ? ᱱᱚᱣᱟ ᱨᱮ ᱯᱟᱨᱚᱢ ᱠᱟᱱᱟ ᱢᱚᱴᱚᱨ ᱥᱟᱭᱠᱮᱞ, ᱥᱟᱭᱠᱮᱞ ᱟᱨ ᱮᱢᱱᱤ ᱦᱚᱲ ᱡᱟᱦᱟᱸ ᱡᱟᱛᱟᱭᱟᱛ᱾ ᱠᱷᱚᱨᱚᱪ ᱯᱟᱹᱛᱤ ᱢᱚᱴᱟᱢᱩᱴᱤ 20,000 ᱴᱟᱠᱟ ᱞᱮᱠᱟ ᱞᱟᱜᱟᱣ ᱠᱟᱱᱟ᱾ ᱟᱨᱚ ᱴᱩᱠᱴᱟᱠ ᱠᱟᱹᱢᱤ ᱫᱚ ᱢᱮᱱᱟᱜ ᱜᱮᱭᱟ᱾ ᱚᱱᱟ ᱵᱷᱟᱜᱮ ᱫᱚ ᱟᱹᱣᱨᱤᱧ ᱠᱚᱢᱯᱞᱤᱴᱟ, ᱢᱟᱱᱮ ᱚᱱᱟ ᱠᱚ ᱵᱟᱜᱟ ᱵᱟᱜᱤ ᱦᱩᱭᱩᱜ ᱠᱟᱱᱟ᱾ ᱱᱤᱝᱠᱟᱹ ᱯᱨᱚᱥᱟᱥᱚᱱ ᱠᱷᱚᱱᱟᱜ ᱠᱳᱱᱳ ᱩᱫᱽᱫᱳᱜᱽ ᱵᱟᱠᱚ ᱦᱟᱛᱟᱣ ᱟᱠᱟᱫ? ᱵᱟᱝ, ᱵᱟᱝ, ᱚᱱᱟ ᱠᱷᱚᱱᱟᱜ ᱫᱚ ᱱᱤᱡᱮᱨ ᱵᱮᱠᱛᱤᱜᱚᱛᱚ ᱜᱮ ᱚᱱᱟ ᱫᱚ ᱠᱚᱨᱟᱣ ᱦᱩᱭ ᱠᱟᱱᱟ, ᱯᱨᱚᱥᱟᱥᱚᱱ ᱠᱚᱫᱚ ᱵᱟᱝ᱾ ᱯᱨᱚᱥᱟᱥᱚᱱ ᱠᱚᱯᱮ ᱞᱟᱹᱭᱟᱫ ᱠᱚ ᱛᱟᱦᱮᱸᱫ? ᱟᱫᱚ ᱚᱱᱟ ᱞᱟᱦᱟᱛᱮ ᱞᱟᱹᱭ ᱦᱩᱭ ᱞᱮᱱᱟ, ᱟᱫᱚ ᱠᱚ ᱞᱟᱹᱭ ᱫᱟ ᱱᱚᱝᱠᱟ ᱨᱟᱥᱛᱟ ᱫᱚ ᱚᱠᱚᱭ ᱛᱤᱱᱟᱹᱜ ᱠᱚ ᱟᱱᱟ ᱜᱚᱱᱟ ᱱᱚᱝᱠᱟ ᱛᱮ᱾ ᱟᱫᱚ ᱚᱱᱟᱛᱮ ᱩᱱᱠᱩ ᱫᱚ ᱚᱱᱟ ᱠᱚᱫᱚ ᱵᱟᱠᱚ ᱞᱟᱲᱟᱣ ᱟᱠᱟᱫ ᱛᱟᱠᱚᱣᱟ᱾ ᱟᱫᱚ ᱱᱤᱡᱮ ᱜᱮ ᱛᱟᱦᱚᱞᱮ ᱠᱤᱪᱷᱩ ᱨᱮᱦᱚᱸ ᱩᱯᱚᱠᱟᱨ ᱠᱚ ᱡᱟᱦᱟᱸᱭ ᱱᱤᱛᱚᱜ ᱠᱚ ᱛᱟᱲᱟᱢ ᱤᱫᱤᱭᱮᱫᱟ ᱠᱚ, ᱩᱱᱠᱩᱣᱟᱜ ᱥᱩᱵᱤᱫᱷᱟ ᱞᱟᱹᱜᱤᱫ ᱛᱮ ᱠᱚᱨᱟᱣ ᱦᱩᱭ ᱠᱟᱱᱟ᱾ ᱱᱚᱣᱟ ᱵᱨᱤᱡᱽ ᱪᱮᱛᱟᱱ ᱛᱮ ᱚᱠᱟ ᱚᱠᱟ ᱡᱟᱭᱜᱟ ᱧᱟᱢᱚᱜᱼᱟ? ᱱᱚᱣᱟ ᱡᱟᱭᱜᱟ ᱧᱟᱢᱚᱜᱼᱟ ᱠᱟᱞᱟᱯᱟᱛᱷᱚᱨ, ᱵᱩᱨᱫᱤ, ᱪᱩᱣᱟᱹᱜᱟᱲᱟ, ᱵᱷᱟᱸᱜᱟᱫᱟᱣᱞᱤ, ᱢᱩᱠᱩᱲᱟᱹᱱ, ᱟᱨ ᱯᱤ ᱢᱳᱲ, ᱥᱟᱨᱮᱝᱜᱟ ᱫᱚ ᱟᱹᱰᱤ ᱜᱮ ᱥᱚᱨᱴ ᱟᱠᱟᱱ ᱛᱟᱞᱮᱭᱟ᱾ ᱟᱨ ᱱᱚᱛᱮ, ᱱᱚᱣᱟ ᱫᱷᱟᱨᱮ ᱫᱚ? ᱱᱚᱛᱮ ᱤᱱᱫᱨᱚᱡᱳᱨ, ᱱᱚᱛᱮ ᱵᱩᱨᱫᱤ, ᱠᱟᱹᱥᱤᱭᱟᱹ, ᱨᱮᱰᱤ, ᱦᱚᱞᱩᱫ ᱠᱟᱱᱟ, ᱚᱱᱟ ᱠᱚ ᱥᱚᱡᱷᱮ ᱟᱠᱟᱱ ᱛᱟᱠᱚᱣᱟ᱾ ᱱᱚᱣᱟ ᱵᱨᱤᱡᱽ ᱪᱮᱛᱟᱱ ᱨᱮ ᱪᱮᱫ? ᱠᱟᱨᱚᱱ ᱚᱱᱟ ᱨᱮᱱᱟᱜ ᱫᱚ ᱢᱟᱱᱮ ᱵᱷᱚᱵᱤᱥᱥᱚᱛ ᱵᱟᱹᱱᱩᱜᱼᱟ, ᱚᱱᱟ ᱨᱮᱱᱟᱜ ᱫᱚ ᱵᱷᱚᱵᱤᱥᱥᱚᱛ ᱫᱚ ᱚᱥᱩᱵᱤᱫᱷᱟ ᱜᱮ ᱦᱮᱱᱟᱜᱼᱟ᱾ ᱵᱩᱡᱽ ᱫᱟᱢ? ᱠᱟᱨᱚᱱ ᱵᱨᱤᱡᱽ ᱵᱮᱱᱟᱣ ᱵᱟᱹᱱᱩᱜᱼᱟ, ᱢᱤᱫ ᱜᱷᱩᱴᱩᱨ ᱫᱟᱜ, ᱚᱱᱟ ᱡᱩᱫᱤ ᱵᱟᱨᱭᱟ ᱯᱮᱭᱟ, ᱚᱱᱟ ᱫᱚ ᱯᱟᱵᱽᱞᱤᱠ ᱯᱤᱴᱤᱥᱚᱱ, ᱡᱩᱫᱤ ᱯᱟᱵᱽᱞᱤᱠ ᱠᱚ ᱢᱚᱱᱮᱭᱟ, ᱯᱤᱴᱤᱥᱚᱱ ᱠᱚ ᱮᱢ ᱞᱮᱠᱷᱟᱱ, ᱛᱟᱦᱚᱞᱮ ᱚᱸᱰᱮ ᱧᱮᱞ ᱜᱟᱱᱚᱜᱼᱟ ᱡᱮ ᱚᱸᱰᱮ ᱯᱟᱭᱤᱯ ᱮᱢ ᱠᱟᱛᱮ ᱠᱤᱪᱷᱩ, ᱡᱩᱫᱤ ᱚᱱᱟ ᱠᱷᱟᱱ ᱫᱚ ᱜᱩᱨᱩᱛᱛᱚ ᱛᱟᱦᱮᱱᱟ, ᱚᱱᱟ ᱨᱮᱱᱟᱜ ᱫᱚ ᱠᱳᱱᱳ ᱚᱥᱩᱵᱤᱫᱷᱟ ᱵᱟᱝ ᱛᱟᱦᱮᱱᱟ᱾ ᱚᱱᱟ ᱫᱚ ᱚᱠᱚᱭ ᱚᱥᱩᱵᱤᱫᱷᱟ ᱦᱚᱸ ᱵᱟᱠᱚ ᱦᱤᱡᱩᱜ ᱪᱟᱞᱟᱜ, ᱦᱚᱲ ᱦᱚᱸ ᱵᱷᱚᱨᱥᱟ ᱠᱟᱛᱮ ᱠᱚ ᱯᱟᱨᱚᱢᱚᱜᱼᱟ᱾ ᱱᱚᱣᱟ ᱫᱚ ᱵᱷᱚᱨᱥᱟᱭᱟ ᱪᱤᱠᱟᱹᱛᱮ? ᱵᱟᱭᱨᱮ ᱦᱚᱲ ᱫᱚ, ᱟᱵᱚ ᱞᱳᱠᱟᱞ ᱦᱚᱲ ᱫᱚ ᱯᱚᱨᱤᱥᱨᱚᱢ ᱟᱵᱚᱱ, ᱠᱟᱹᱢᱤ ᱠᱟᱹᱥᱱᱤ ᱠᱟᱛᱮ ᱵᱚᱱ ᱡᱚᱢᱟ, ᱟᱵᱚᱣᱟᱜ ᱫᱚ ᱢᱤᱫᱴᱟᱝ ᱦᱟᱨᱴᱵᱤᱴ ᱥᱚᱛᱛᱟ ᱢᱮᱱᱟᱜᱼᱟ, ᱟᱵᱚ ᱫᱚᱵᱚᱱ ᱵᱩᱡᱽ ᱟᱠᱟᱫᱟ᱾ ᱦᱤᱡᱩᱜᱼᱟ ᱫᱟᱬᱟᱱ ᱵᱟᱦᱨᱮ ᱠᱷᱚᱱ, ᱩᱱᱠᱩ ᱦᱚᱲ ᱫᱚ ᱱᱚᱣᱟ ᱠᱚ ᱥᱚᱢᱯᱚᱨᱠᱮ ᱫᱚ, ᱦᱚᱲ ᱫᱚ ᱱᱚᱣᱟ ᱠᱚ ᱥᱚᱢᱯᱚᱨᱠᱮ ᱵᱩᱡᱽ ᱫᱚ, ᱩᱱᱠᱩ ᱮᱠᱮᱱ ᱠᱷᱟᱹᱞᱤ ᱡᱟᱸᱜᱟ ᱛᱮ ᱡᱩᱫᱤ ᱢᱮᱛᱟᱭᱟ, "ᱢᱟ, ᱚᱱᱟ ᱜᱷᱟᱥ ᱨᱮ ᱛᱟᱲᱟᱢ ᱢᱮ", ᱩᱱᱤ ᱜᱷᱟᱥ ᱨᱮᱦᱚᱸ ᱵᱟᱭ ᱛᱟᱲᱟᱢ ᱫᱟᱲᱮᱭᱟᱜᱼᱟ᱾ ᱦᱮᱸ, ᱤᱧ, ᱢᱟᱱᱮ, ᱱᱩᱠᱩ ᱫᱚ ᱱᱤᱱᱟᱹᱜ ᱜᱮᱠᱚ ᱵᱚᱛᱚᱨᱟ᱾ ᱟᱨ ᱩᱱᱠᱩ ᱫᱚ ᱚᱸᱰᱮ ᱠᱷᱚᱱ ᱜᱮ ᱡᱩᱫᱤ ᱧᱩᱨᱩᱜᱼᱟ, ᱩᱱᱤᱭᱟᱜ ᱫᱚ ᱮᱸᱰᱮ ᱠᱷᱚᱱ ᱜᱮ ᱚᱥᱩᱵᱤᱫᱷᱟ᱾ ᱱᱚᱜᱼᱚ ᱱᱚᱝᱠᱟ ᱵᱮᱯᱟᱨ᱾ ᱟᱨ ᱱᱚᱣᱟ ᱫᱚ ᱡᱩᱛ ᱠᱟᱫᱟ ᱨᱟᱭᱯᱩᱨ ᱟᱨ ᱥᱤᱢᱞᱤ ᱜᱷᱟᱴ, ᱵᱟᱹᱞᱤᱠᱚᱛ, ᱚᱸᱰᱮ ᱡᱮᱢᱚᱱ ᱯᱟᱭᱤᱯ ᱟᱛᱮ ᱠᱚ ᱵᱮᱱᱟᱣ ᱠᱟᱫᱟ, ᱥᱚᱠᱛᱚ ᱥᱤᱲᱤ᱾ ᱚᱸᱰᱮ ᱫᱚ ᱯᱩᱱ ᱪᱟᱠᱟ ᱜᱟᱹᱰᱤ ᱦᱚᱸ ᱯᱟᱨᱚᱢᱚᱜ ᱠᱟᱱᱟ᱾ ᱦᱮᱸ, ᱟᱨ ᱱᱚᱝᱠᱟ ᱛᱚ, ᱟᱨ ᱱᱚᱸᱰᱮ ᱫᱚ ᱩᱱᱟᱹᱜ ᱦᱟᱹᱵᱤᱡ ᱫᱚ ᱚᱱᱠᱟ ᱞᱮᱠᱟᱱᱟᱜ ᱫᱚ ᱦᱚᱸ ᱵᱟᱠᱚ ᱦᱤᱡᱩᱜᱼᱟ᱾ ᱫᱩ ᱮᱠᱴᱟ, ᱟᱞᱮ ᱫᱚ ᱮᱢᱱᱤ ᱛᱮᱜᱮ ᱟᱞᱮ ᱫᱚ ᱢᱚᱴᱚᱨ ᱥᱟᱭᱠᱮᱞ ᱞᱮ ᱯᱟᱨᱚᱢ ᱜᱮᱭᱟ᱾ ᱢᱚᱴᱚᱨ ᱥᱟᱭᱠᱮᱞ ᱯᱟᱨᱚᱢ ᱞᱮᱠᱟ ᱫᱚ ᱟᱞᱮ ᱫᱚ ᱮᱢᱱᱤ, ᱟᱞᱮ ᱫᱚ ᱯᱟᱹᱨᱠᱟᱹᱣ ᱠᱟᱱᱟᱞᱮ, ᱟᱞᱮ ᱫᱚᱞᱮ ᱯᱟᱨᱚᱢ ᱜᱮᱭᱟ᱾ ᱢᱚᱴᱚᱨ ᱥᱟᱭᱠᱮᱞ, ᱥᱟᱭᱠᱮᱞ ᱠᱤᱱᱛᱩ ᱞᱮ ᱯᱟᱨᱚᱢ ᱜᱮᱭᱟ᱾ ᱧᱮᱞ ᱠᱟᱫᱟ ᱵᱚᱱ ᱱᱤᱛᱚᱜ ᱠᱷᱚᱵᱚᱨ ᱠᱚ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱟ ᱛᱟᱭᱚᱢ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾